ᱡᱚᱦᱟᱨ ᱜᱮ, ᱥᱟᱱᱟᱢ ᱠᱚ ᱛᱟᱵᱚᱱ ᱡᱚᱦᱟᱨ᱾ ᱛᱮᱦᱮᱧ ᱟᱯᱮ ᱠᱚ ᱛᱩᱞᱩᱡ ᱢᱤᱫ ᱠᱟᱛᱷᱟ ᱥᱚᱫᱚᱨ ᱥᱟᱱᱟ ᱟᱠᱟᱫᱤᱧᱟ, ᱚᱱᱟ ᱠᱷᱟᱹᱛᱤᱨ ᱛᱮᱦᱮᱧ ᱤᱧ ᱢᱤᱫ ᱵᱷᱤᱰᱤᱭᱳᱧ ᱵᱮᱱᱟᱣᱮᱫ ᱛᱟᱵᱚᱱᱟ᱾ ᱠᱟᱛᱷᱟ ᱫᱚ ᱱᱚᱣᱟ ᱠᱟᱱᱟ, ᱥᱳᱥᱟᱞ ᱢᱤᱰᱤᱭᱟ ᱨᱮ ᱜᱩᱨᱞᱟᱹᱣ ᱟᱹᱪᱩᱨᱚᱜ ᱠᱟᱱᱟ ᱢᱤᱫ ᱨᱮᱠᱚᱨᱰᱤᱝ᱾ ᱚᱱᱟ ᱫᱚ ᱨᱟᱺᱪᱤ ᱨᱮ ᱢᱮᱱᱟᱭ ᱢᱤᱫ ᱜᱚᱢᱠᱮ ᱠᱮ ᱥᱤ ᱴᱩᱰᱩ ᱥᱟᱶ ᱴᱟᱴᱟ ᱠᱚᱨᱚᱱᱰᱤ ᱠᱷᱚᱱᱟᱜ ᱪᱟᱸᱫᱚ ᱨᱟᱠᱟᱵ ᱥᱟᱦᱟ ᱡᱟᱦᱟᱸ ᱛᱤᱞᱠᱟᱹ ᱜᱟᱲ ᱢᱮᱱᱟᱜᱼᱟ, ᱚᱸᱰᱮᱱᱤᱡ ᱢᱤᱫᱴᱟᱝ ᱢᱟᱹᱭ ᱜᱤᱫᱽᱨᱟᱹ ᱛᱩᱞᱩᱡ ᱜᱟᱞᱚᱪ᱾ ᱚᱱᱟ ᱜᱟᱞᱚᱪ ᱨᱮᱫᱚ ᱱᱚᱣᱟ ᱜᱮ ᱵᱟᱲᱟᱭ ᱧᱟᱢ ᱟᱠᱟᱱᱟ, ᱩᱱᱤ ᱢᱟᱹᱭ ᱜᱤᱫᱽᱨᱟᱹ ᱫᱚ ᱚᱞᱪᱤᱠᱤ ᱯᱟᱲᱦᱟᱣ ᱠᱚᱣᱟᱭ, ᱚᱞᱪᱤᱠᱤ ᱛᱮ ᱦᱚᱲᱮ ᱥᱮᱪᱮᱫ ᱠᱚᱣᱟ, ᱚᱞᱪᱤᱠᱤ ᱨᱮᱱᱟᱝ ᱫᱷᱟᱨᱚᱱᱟᱭ ᱮᱢᱟ ᱠᱚᱣᱟ, ᱡᱟᱹᱛᱤ ᱥᱟᱶᱛᱟ ᱫᱷᱚᱨᱚᱢ ᱪᱮᱫ ᱠᱟᱱᱟ ᱚᱱᱟᱭ ᱩᱨᱩᱢ ᱦᱚᱪᱚ ᱠᱚᱣᱟ, ᱩᱱᱤ ᱢᱟᱹᱭ ᱜᱤᱫᱽᱨᱟᱹ ᱠᱟᱱᱟᱭ᱾ ᱤᱠᱷᱟᱹᱱ ᱩᱱᱤ ᱢᱟᱹᱭ ᱜᱤᱫᱽᱨᱟᱹ ᱪᱮᱛᱟᱱ ᱨᱮ ᱟᱹᱰᱤᱜᱟᱱ ᱠᱟᱛᱷᱟᱭ ᱨᱚᱲ ᱟᱠᱟᱫᱼᱟ᱾ ᱩᱱᱤ ᱠᱮ ᱥᱤ ᱴᱩᱰᱩ ᱜᱚᱢᱠᱮ ᱡᱟᱦᱟᱸᱭ ᱞᱟᱹᱭᱩᱜ ᱠᱟᱱᱟ, ᱧᱩᱛᱩᱢ ᱛᱟᱭ, ᱨᱟᱺᱪᱤ ᱨᱮ ᱛᱟᱦᱮᱱᱟᱭ᱾ ᱡᱮᱢᱚᱱ ᱟᱡᱟᱜ ᱵᱷᱚᱭᱮᱥ ᱠᱷᱚᱱ ᱵᱟᱲᱟᱭ ᱧᱟᱢᱚᱜ ᱠᱟᱱᱟ, ᱟᱡ ᱫᱚ ᱟᱹᱰᱤ ᱢᱟᱨᱟᱝ ᱦᱚᱲ ᱠᱟᱱᱟᱭ᱾ ᱟᱵᱚ ᱠᱚ ᱛᱩᱞᱩᱡ ᱫᱩᱲᱩᱵ ᱛᱤᱸᱜᱩ ᱞᱮᱠᱟᱱ ᱦᱚᱲ ᱫᱚᱭ ᱵᱟᱝ ᱠᱟᱱᱟ, ᱟᱵᱚ ᱛᱩᱞᱩᱡ ᱟᱱ ᱦᱚᱲ ᱫᱚᱭ ᱵᱟᱝ ᱠᱟᱱᱟ, ᱩᱱᱤ ᱫᱚ ᱟᱹᱰᱤ ᱢᱟᱨᱟᱝ ᱦᱚᱲ ᱠᱟᱱᱟᱭ᱾ ᱟᱡᱟᱜ ᱢᱮᱱ ᱛᱚ, ᱡᱟᱦᱟᱸ ᱛᱤᱱᱟᱹᱜ ᱢᱟᱨᱟᱝ ᱦᱚᱲ ᱠᱟᱱᱟ ᱵᱤᱱ, ᱚᱱᱟ ᱢᱟ ᱜᱚᱢᱠᱮ ᱵᱤᱱ ᱱᱟᱯᱟᱭ ᱠᱟᱛᱷᱟ ᱠᱟᱱ ᱜᱮᱭᱟ᱾ ᱢᱟᱨᱟᱝᱚᱜ ᱵᱤᱱ, ᱟᱨᱦᱚᱸ ᱢᱟᱨᱟᱝᱚᱜ ᱵᱤᱱ, ᱟᱞᱮ ᱦᱚᱸ ᱚᱱᱟ ᱜᱮᱞᱮ ᱟᱸᱥ ᱠᱟᱱᱟ᱾ ᱤᱠᱷᱟᱹᱱ ᱦᱚᱲ ᱦᱚᱸ ᱴᱷᱤᱠᱟᱹ ᱵᱤᱱ ᱨᱤᱠᱟᱹᱭ ᱠᱷᱟᱱ ᱟᱹᱰᱤ ᱱᱟᱯᱟᱭ ᱠᱚᱜᱼᱟ᱾ ᱦᱚᱲ ᱦᱚᱸ ᱵᱟᱹᱵᱤᱱ ᱴᱷᱤᱠᱟᱹ ᱫᱟᱲᱮᱭᱟᱠᱚ ᱠᱟᱱᱟ, ᱚᱱᱟᱜᱮ ᱫᱩᱠ ᱵᱩᱡᱷᱟᱹᱜ ᱠᱟᱱᱟ᱾ ᱦᱩᱰᱤᱧ ᱢᱟᱨᱟᱝ ᱢᱟ ᱦᱩᱰᱤᱧ ᱢᱟᱨᱟᱝ ᱜᱮ, ᱞᱮᱠᱤᱱ ᱢᱟᱹᱱ ᱨᱮᱦᱚᱸ ᱵᱷᱮᱯᱮᱫ ᱢᱮᱱᱟᱜᱼᱟ ᱢᱮᱱᱛᱮ ᱟᱹᱵᱤᱱ ᱵᱤᱱ ᱞᱟᱹᱭ ᱥᱚᱫᱚᱨ ᱟᱠᱚ ᱠᱟᱱᱟ ᱫᱤᱥᱚᱢ ᱦᱚᱲ᱾ ᱛᱚ ᱚᱱᱟ ᱠᱟᱹᱴᱤᱡ ᱫᱩᱠ ᱵᱩᱡᱷᱟᱹᱜ ᱠᱟᱱᱟ᱾ ᱟᱨ ᱚᱞ ᱪᱤᱠᱤ ᱛᱮ ᱚᱞ ᱞᱮᱠᱷᱟᱱ ᱦᱚᱲ ᱠᱚ ᱵᱟᱹᱲᱤᱡᱚᱜᱼᱟ, ᱠᱷᱟᱨᱟᱯᱚᱜᱼᱟ ᱠᱚ, ᱚᱱᱟ ᱟᱹᱵᱤᱱ ᱵᱤᱱ ᱢᱮᱱᱮᱜᱼᱟ᱾ ᱟᱫᱚ ᱟᱞᱮᱭᱟᱜ ᱠᱩᱠᱞᱤ ᱛᱟᱦᱮᱱ ᱠᱟᱱᱟ ᱜᱚᱢᱠᱮ, ᱚᱞ ᱪᱤᱠᱤ ᱫᱚ ᱱᱤᱡᱮᱨ ᱡᱟᱹᱛᱤ ᱨᱮᱱᱟᱝ ᱚᱞ ᱠᱟᱱᱟ ᱛᱚ, ᱚᱱᱟ ᱪᱮᱠᱟ ᱞᱮ ᱚᱞᱚᱜ ᱠᱟᱱᱟ ᱟᱨ ᱞᱮ ᱚᱞ ᱦᱚᱪᱚᱭᱮᱫ ᱠᱚᱣᱟ᱾ ᱟᱹᱞᱤᱧ ᱦᱚᱸ ᱚᱱᱟ ᱵᱷᱤᱛᱤᱨ ᱨᱮᱫᱚ ᱥᱟᱢᱟᱣ ᱢᱮᱱᱟᱜ ᱟᱠᱟᱫ ᱞᱤᱧᱟ᱾ ᱟᱹᱞᱤᱧ ᱦᱚᱸᱞᱤᱧ ᱚᱞ ᱦᱚᱪᱚᱭᱮᱫ ᱠᱚᱣᱟ ᱟᱨ ᱚᱞ ᱦᱚᱸᱞᱤᱧ ᱚᱞᱚᱜ ᱠᱟᱱᱟ᱾ ᱢᱮᱱᱠᱷᱟᱱ ᱡᱩᱫᱤ ᱚᱞ ᱵᱤᱱ ᱟᱹᱲᱤᱥᱟᱜ ᱠᱟᱱᱟ, ᱚᱞᱪᱤᱠᱤ ᱵᱤᱱ ᱟᱹᱲᱤᱥᱟᱜ ᱠᱟᱱᱟ, ᱮᱱᱠᱷᱟᱱ ᱟᱹᱵᱤᱱ ᱥᱟᱱᱛᱟᱲ ᱛᱮᱵᱤᱱ ᱨᱚᱲ ᱠᱟᱱᱟ ᱪᱮᱫᱟᱜ? ᱥᱟᱱᱛᱟᱲ ᱛᱮᱦᱚᱸ ᱟᱞᱚᱵᱤᱱ ᱨᱚᱲᱟ ᱜᱚᱢᱠᱮ, ᱥᱟᱱᱛᱟᱲ ᱛᱮᱦᱚᱸ ᱟᱞᱚᱵᱤᱱ ᱨᱚᱲᱟ᱾ ᱛᱚ ᱚᱱᱟ ᱫᱩᱠ ᱵᱩᱡᱷᱟᱹᱜ ᱠᱟᱱᱟ᱾ ᱟᱫᱚ ᱱᱚᱣᱟ ᱠᱟᱛᱷᱟ ᱪᱮᱛᱟᱱ ᱨᱮ ᱛᱤᱱᱟᱹᱜ ᱜᱟᱱ ᱥᱟᱹᱨᱤ, ᱛᱤᱱᱟᱹᱜ ᱜᱟᱱ ᱠᱷᱟᱹᱞᱤ, ᱚᱱᱟ ᱪᱤᱠᱟᱹ ᱵᱤᱥᱛᱤ ᱫᱚ ᱱᱟᱦᱟᱜ ᱪᱮᱫ ᱦᱚᱸ ᱵᱟᱹᱞᱤᱧ ᱢᱮᱱᱮᱜᱼᱟ᱾ ᱟᱫᱚ ᱟᱡ ᱛᱩᱞᱩᱡ ᱜᱟᱞᱢᱟᱨᱟᱣ ᱥᱟᱱᱟ ᱠᱟᱱᱟ᱾ ᱤᱧ ᱫᱚ ᱳᱰᱤᱥᱟ ᱠᱷᱚᱱᱤᱧ ᱢᱮᱱᱮᱜᱼᱟ ᱛᱟᱵᱚᱱ᱾ ᱟᱡ ᱛᱩᱞᱩᱡ ᱜᱟᱞᱢᱟᱨᱟᱣ ᱥᱟᱱᱟ ᱠᱟᱱᱟ᱾ ᱟᱡ ᱴᱷᱮᱱ ᱱᱚᱣᱟ ᱵᱷᱤᱰᱤᱭᱳ ᱛᱟᱵᱚᱱ ᱡᱟᱦᱟᱸ ᱞᱮᱠᱟᱛᱮ ᱥᱮᱴᱮᱨ ᱯᱮ, ᱛᱟᱠᱤ ᱱᱚᱢᱵᱚᱨᱮ ᱮᱢᱚᱜ ᱢᱟ, ᱵᱟᱠᱷᱟᱱ ᱵᱟᱲᱟᱭ ᱢᱟ᱾ ᱟᱨ ᱡᱟᱦᱟᱸᱭ ᱜᱮ ᱡᱩᱫᱤ ᱯᱮ ᱵᱟᱲᱟᱭ ᱟᱠᱟᱫ ᱱᱩᱭᱟᱜ ᱱᱚᱢᱵᱚᱨ, ᱱᱩᱭ ᱜᱚᱢᱠᱮ ᱛᱟᱹᱠᱤᱱᱟᱜ ᱱᱚᱢᱵᱚᱨ, ᱠᱮ ᱥᱤ ᱴᱩᱰᱩ, ᱡᱟᱦᱟᱸᱭ ᱨᱟᱺᱪᱤ, ᱢᱤᱫ ᱚᱞᱪᱤᱠᱤ ᱚᱞᱚᱜ ᱠᱩᱲᱤ ᱜᱤᱫᱽᱨᱟᱹ, ᱚᱞᱪᱤᱠᱤ ᱛᱮ ᱡᱟᱦᱟᱸᱭ ᱤᱛᱩᱱ ᱠᱚᱣᱟᱭ, ᱯᱟᱲᱦᱟᱣ ᱠᱚᱣᱟᱭ, ᱥᱮᱪᱮᱫ ᱠᱚᱣᱟᱭ, ᱟᱹᱠᱤᱞ ᱠᱚᱣᱟᱭ, ᱩᱱᱤ ᱠᱩᱲᱤ ᱜᱤᱫᱽᱨᱟᱹᱭ ᱮᱜᱮᱨ ᱡᱚᱝ ᱠᱟᱱᱟᱭ, ᱨᱩᱦᱤᱫ ᱡᱚᱝ ᱠᱟᱱᱟᱭ᱾ ᱵᱤᱱᱟᱹ ᱫᱚᱨᱢᱟ ᱛᱮᱠᱚ ᱠᱷᱟᱴᱟᱜ ᱠᱟᱱᱟ, ᱢᱟᱹᱱ ᱢᱚᱦᱚᱛ ᱛᱮᱠᱚ ᱠᱷᱟᱴᱟᱜ ᱠᱟᱱᱟ, ᱚᱲᱟᱜ ᱫᱟᱠᱟ ᱡᱚᱢ ᱠᱟᱛᱮ ᱠᱚ ᱠᱷᱟᱴᱟᱜ ᱠᱟᱱᱟ, ᱡᱟᱹᱛᱤ ᱨᱮᱭᱟᱜ ᱠᱚ ᱠᱟᱹᱢᱤ ᱠᱟᱱᱟ, ᱥᱟᱶᱛᱟ ᱨᱮᱭᱟᱜ ᱠᱚ ᱠᱟᱹᱢᱤ ᱠᱟᱱᱟ᱾ ᱟᱡᱟᱜ ᱫᱚ 1 ᱴᱟᱠᱟ ᱦᱚᱸ ᱵᱟᱵᱚᱱ ᱡᱚᱢᱮᱜᱼᱟ, ᱚᱠᱚᱭ ᱦᱚᱸ ᱵᱟᱝ ᱠᱚ ᱤᱫᱤᱭᱮᱜᱼᱟ᱾ ᱚᱞᱪᱤᱠᱤ ᱠᱷᱟᱹᱛᱤᱨ ᱫᱚ ᱩᱱᱤ ᱦᱟᱹᱥᱩᱭ ᱠᱟᱱᱟ ᱪᱮᱫ ᱠᱷᱟᱹᱛᱤᱨ? ᱚᱱᱟᱜᱮ ᱠᱟᱹᱴᱤᱡ ᱵᱚᱱ ᱠᱩᱞᱤ ᱧᱚᱜᱮᱭᱟ᱾ ᱛᱚ ᱟᱹᱞᱤᱧᱟᱜ ᱱᱚᱢᱵᱚᱨ ᱦᱚᱸ ᱞᱟᱹᱭᱟᱭ ᱯᱮ᱾ ᱤᱧᱟᱹᱜ ᱱᱚᱢᱵᱚᱨ ᱫᱚ ᱦᱩᱭᱩᱜ ᱠᱟᱱᱟ 6370681956᱾ ᱟᱨ ᱢᱤᱫᱴᱟᱝ ᱱᱚᱢᱵᱚᱨ ᱫᱚ ᱦᱩᱭᱩᱜ ᱠᱟᱱᱟ 8763604005᱾ ᱞᱟᱹᱭᱟᱭ ᱯᱮ, ᱡᱩᱫᱤ ᱱᱚᱣᱟ ᱵᱷᱤᱰᱤᱭᱳ ᱵᱟᱭ ᱥᱮᱴᱮᱨᱚᱜᱼᱟ ᱟᱡ ᱴᱷᱮᱱ, ᱞᱟᱹᱭᱟᱭ ᱛᱟᱵᱚᱱ ᱯᱮ᱾ ᱟᱨ ᱵᱚᱱ ᱜᱟᱞᱚᱪᱟ, ᱟᱡ ᱛᱩᱞᱩᱡ ᱵᱚᱱ ᱜᱟᱞᱢᱟᱨᱟᱣᱟ, ᱪᱮᱫ ᱨᱮ ᱮᱴᱠᱮᱴᱚᱬᱮ ᱠᱟᱱᱟ᱾ ᱯᱟᱪᱷᱮ ᱟᱞᱮ ᱦᱚᱸᱞᱮ ᱵᱷᱩᱞᱮᱫ ᱜᱮᱭᱟ, ᱟᱞᱮ ᱦᱚᱸᱞᱮ ᱵᱟᱹᱜᱤ ᱩᱛᱟᱹᱨᱟ ᱚᱞᱪᱤᱠᱤ, ᱟᱨ ᱨᱚᱲ ᱦᱚᱸ ᱵᱟᱞᱮ ᱨᱚᱲᱟ ᱟᱞᱮ ᱫᱚ, ᱡᱟᱦᱮᱨ ᱦᱚᱸ ᱵᱟᱞᱮ ᱪᱟᱞᱟᱜᱼᱟ᱾ ᱟᱵᱚ ᱡᱟᱹᱛᱤ, ᱫᱷᱚᱨᱚᱢ, ᱥᱟᱶᱛᱟ ᱡᱚᱛᱚᱣᱟᱜ ᱜᱮᱞᱮ ᱦᱤᱲᱤᱧ ᱩᱛᱟᱹᱨᱟ, ᱡᱩᱫᱤ ᱥᱟᱹᱨᱤᱜᱮ ᱟᱵᱚ ᱥᱟᱱᱛᱟᱲ ᱥᱟᱶᱛᱟ, ᱚᱞᱪᱤᱠᱤ, ᱥᱟᱱᱛᱟᱲ ᱨᱚᱲ ᱡᱩᱫᱤ ᱵᱟᱹᱲᱤᱡ ᱠᱷᱟᱱ, ᱚᱱᱟ ᱵᱚᱱ ᱠᱩᱞᱤᱭᱮᱭᱟ, ᱚᱱᱟ ᱵᱚᱱ ᱡᱤᱜᱟᱹᱥᱮᱭᱟ᱾ ᱛᱮᱦᱮᱧ ᱚᱱᱟ ᱵᱚᱱ ᱡᱤᱜᱟᱹᱥᱮᱭᱟ, ᱚᱱᱠᱟ ᱵᱚᱱ ᱡᱤᱜᱟᱹᱥᱮᱭᱟ, ᱚᱱᱠᱟ ᱵᱚᱱ ᱠᱩᱞᱤᱭᱟ, ᱫᱤᱥᱚᱢ ᱡᱟᱠᱟᱛ ᱦᱚᱲ ᱠᱚ ᱵᱟᱲᱟᱭ ᱢᱟ ᱱᱩᱭᱟᱜ ᱟᱹᱠᱤᱞ ᱛᱤᱱᱟᱹᱜ ᱢᱟᱨᱟᱝᱟ ᱢᱮᱱᱛᱮ᱾ ᱟᱹᱠᱤᱞ ᱛᱤᱱᱟᱹᱜ ᱢᱟᱨᱟᱝᱟ, ᱛᱤᱱᱟᱹᱜ ᱢᱟᱹᱱᱟᱱ ᱦᱚᱲ ᱠᱟᱱᱟᱭ, ᱫᱤᱥᱚᱢ ᱡᱟᱠᱟᱛ ᱦᱚᱲ ᱠᱚ ᱵᱟᱲᱟᱭ ᱢᱟ᱾ ᱟᱵᱚ ᱵᱚᱱ ᱜᱚᱲᱚᱣᱟᱭᱟ, ᱱᱤᱱᱟᱹᱜ ᱛᱤᱱᱟᱹᱜ ᱢᱟᱨᱟᱝ ᱠᱟᱱᱟ, ᱟᱨᱦᱚᱸᱭ ᱢᱟᱨᱟᱝᱚᱜ ᱢᱟ᱾ ᱚᱱᱟᱜᱮ ᱱᱮᱦᱚᱨ ᱛᱟᱦᱮᱱ ᱠᱟᱱᱟ᱾ ᱱᱩᱭ ᱠᱮ ᱥᱤ ᱴᱩᱰᱩ ᱜᱚᱢᱠᱮ ᱛᱟᱹᱠᱤᱱᱟᱜ ᱱᱚᱢᱵᱚᱨ ᱡᱟᱦᱟᱸᱭ ᱯᱮ ᱵᱟᱰᱟᱭ ᱠᱷᱟᱱ ᱯᱮ ᱮᱢᱚᱜᱼᱟ᱾ ᱟᱵᱚ ᱪᱟᱞᱟᱜ ᱟᱵᱚᱱ, ᱵᱟᱠᱷᱟᱱ ᱯᱷᱳᱱ ᱛᱮᱵᱚᱱ ᱠᱟᱛᱷᱟᱜᱼᱟ, ᱵᱟᱠᱷᱟᱱ ᱵᱚᱱ ᱱᱮᱣᱛᱟ ᱟᱹᱜᱩᱭᱮᱭᱟ, ᱟᱡ ᱴᱷᱮᱱ ᱵᱚᱱ ᱤᱛᱩᱱᱚᱜᱼᱟ, ᱟᱡ ᱴᱷᱮᱱ ᱵᱚᱱ ᱴᱤᱪᱤᱝᱚᱜᱼᱟ, ᱟᱡ ᱴᱷᱮᱱ ᱵᱚᱱ ᱴᱤᱭᱩᱥᱚᱱᱚᱜᱼᱟ, ᱛᱟᱠᱤ ᱞᱟᱹᱭ ᱟᱵᱚᱱ ᱢᱟᱭ ᱥᱟᱹᱨᱤᱜᱮ ᱚᱞ ᱪᱤᱠᱤ ᱫᱚ ᱛᱤᱱᱟᱹᱜ ᱠᱷᱟᱨᱟᱯᱟ, ᱥᱟᱹᱨᱤᱜᱮ ᱥᱟᱱᱛᱟᱲ ᱨᱚᱲ ᱫᱚ ᱛᱤᱱᱟᱹᱜ ᱠᱷᱟᱨᱟᱯᱟ, ᱟᱵᱚᱣᱟᱜ ᱫᱷᱚᱨᱚᱢ ᱫᱚ ᱛᱤᱱᱟᱹᱜ ᱵᱟᱹᱲᱤᱡᱼᱟ, ᱠᱩᱞᱤᱭᱮᱭᱟ ᱵᱚ᱾ ᱟᱨ ᱚᱱᱟ ᱞᱮᱠᱟ ᱛᱮᱵᱚ ᱪᱮᱫᱚᱜᱼᱟ᱾ ᱟᱫᱚ ᱢᱟ ᱱᱚᱣᱟ ᱵᱷᱤᱰᱤᱭᱳ ᱛᱟᱵᱚᱱ ᱥᱮᱴᱮᱨᱟᱭ ᱯᱮ᱾ ᱟᱨ ᱡᱮᱢᱚᱱ ᱟᱡᱟᱜ ᱱᱚᱢᱵᱚᱨ ᱯᱟᱱᱛᱮ ᱢᱟ, ᱧᱟᱢ ᱢᱟ᱾ ᱟᱨ ᱩᱱᱤ ᱢᱟᱹᱭ ᱜᱤᱫᱽᱨᱟᱹ ᱱᱚᱣᱟ ᱜᱤᱧ ᱱᱮᱦᱚᱨᱮᱭᱟ, ᱮ ᱵᱤᱴᱤ, ᱡᱩᱫᱤ ᱟᱡᱟᱜ ᱱᱚᱢᱵᱚᱨ ᱵᱤᱱ ᱵᱟᱲᱟᱭ ᱟᱠᱟᱜᱼᱟ, ᱱᱚᱣᱟ ᱵᱷᱤᱰᱤᱭᱳ ᱵᱤᱱ ᱧᱮᱞᱮᱫ ᱠᱷᱟᱱ, ᱟᱹᱵᱤᱱ ᱱᱚᱣᱟ ᱤᱧ ᱡᱟᱦᱟᱸ ᱱᱚᱢᱵᱚᱨᱤᱧ ᱞᱟᱹᱭ ᱠᱮᱜᱼᱟ, ᱱᱚᱣᱟ ᱱᱚᱢᱵᱚᱨ ᱛᱮ ᱯᱷᱳᱱ ᱠᱟᱛᱮ ᱟᱞᱮ ᱩᱰᱤᱥᱟ ᱨᱤᱱ ᱦᱚᱲ ᱱᱚᱣᱟ ᱱᱚᱢᱵᱚᱨ ᱥᱮᱭᱟᱨ ᱟᱞᱮ ᱵᱤᱱ᱾ ᱤᱱᱟᱹ ᱠᱟᱛᱮ ᱵᱚᱱ ᱜᱟᱞᱢᱟᱨᱟᱣᱟ ᱱᱟᱦᱟᱜ ᱟᱨᱦᱚᱸ ᱵᱟᱹᱲᱛᱤ ᱠᱟᱛᱷᱟ ᱫᱚ᱾ ᱛᱚ ᱟᱞᱚᱢ ᱪᱤᱱᱛᱟᱹᱭᱟ ᱵᱤᱴᱤ, ᱡᱟᱦᱟᱸ ᱛᱤᱱ ᱵᱷᱳᱨ ᱱᱚᱣᱟ ᱟᱡ ᱛᱩᱞᱩᱡ ᱜᱟᱞᱢᱟᱨᱟᱣ ᱵᱟᱭ ᱦᱩᱭ ᱟᱠᱟᱱᱟ, ᱡᱟᱦᱟᱸ ᱛᱤᱱ ᱵᱷᱳᱨ ᱟᱡ ᱵᱟᱭ ᱴᱤᱭᱩᱥᱚᱱ ᱟᱠᱟᱫ ᱵᱚᱱᱟ, ᱟᱵᱚ ᱵᱟᱭ ᱯᱟᱲᱦᱟᱣ ᱟᱠᱟᱫ ᱵᱚᱱᱟ ᱥᱟᱱᱛᱟᱲ ᱥᱟᱶᱛᱟ ᱟᱨ ᱚᱞ ᱪᱤᱠᱤ ᱟᱨ ᱡᱟᱹᱛᱤ ᱫᱷᱚᱨᱚᱢ ᱤᱫᱤ ᱠᱟᱛᱮ, ᱩᱱ ᱵᱷᱳᱨ ᱫᱚ ᱟᱢᱟᱜ ᱠᱟᱹᱢᱤ ᱨᱮ ᱞᱟᱲᱟᱣ ᱨᱮ ᱪᱷᱩᱴᱟᱹᱣ ᱠᱚᱜ ᱢᱮ᱾ ᱟᱞᱚᱢ ᱯᱟᱹᱪᱷᱞᱟᱹᱜᱼᱟ ᱵᱤᱴᱤ, ᱜᱩᱨᱩ ᱜᱚᱢᱠᱮᱭᱟᱜ ᱛᱷᱩᱢ ᱛᱮ ᱟᱢᱟᱜ ᱵᱟᱦᱟ ᱫᱟᱜ ᱜᱮ ᱡᱟᱹᱲᱤ ᱠᱟᱜᱼᱟᱭ ᱱᱟᱦᱟᱜ ᱛᱟᱲᱟᱢ ᱰᱟᱦᱟᱨ ᱨᱮ, ᱟᱞᱚᱢ ᱪᱤᱱᱛᱟᱹᱭᱟ᱾ ᱟᱢ ᱪᱷᱩᱴᱟᱹᱣ ᱠᱚᱜ ᱢᱮ᱾ ᱥᱟᱶᱛᱮ ᱚᱠᱚᱭ ᱵᱟᱹᱵᱩ ᱠᱚᱲᱟ ᱪᱚ ᱩᱱᱤ ᱮᱜᱮᱨᱮ ᱠᱟᱱᱟᱭ, ᱮᱜᱮᱨᱮ ᱠᱟᱱᱟᱭ, ᱮᱜᱮᱨ ᱦᱚᱪᱚᱭ ᱢᱮ᱾ ᱪᱮᱠᱟᱛᱮ? ᱩᱱᱤ ᱫᱚ ᱟᱹᱰᱤ ᱢᱟᱨᱟᱝ ᱦᱚᱲ ᱠᱟᱱᱟᱭ, ᱟᱡ ᱡᱟᱦᱟᱸᱭ ᱞᱟᱹᱭᱩᱜ ᱠᱟᱱᱟ᱾ ᱪᱮᱠᱟᱛᱮ ᱢᱮᱱᱟ, ᱤᱧ ᱫᱚ ᱡᱚᱴᱟᱣ ᱞᱮᱠᱟ ᱫᱚ ᱟᱞᱚᱯᱮ ᱵᱷᱟᱹᱵᱤᱧᱟ, ᱚᱱᱠᱟ ᱤᱧ ᱫᱚ ᱟᱹᱰᱤ ᱢᱟᱨᱟᱝ ᱦᱚᱲ ᱠᱟᱹᱱᱟᱹᱧ, ᱦᱚᱲ ᱵᱟᱯᱮ ᱴᱷᱤᱠᱟᱹ ᱟᱠᱟᱫᱤᱧᱟ ᱢᱮᱱᱮᱜᱼᱟ᱾ ᱛᱚ ᱩᱱᱟᱹᱜ ᱢᱟᱨᱟᱝ ᱟᱵᱚ ᱦᱚᱸ ᱪᱮᱫ ᱞᱮᱠᱟ ᱨᱮᱵᱚᱱ ᱢᱟᱨᱟᱝᱚᱜᱼᱟ, ᱚᱱᱟ ᱟᱡ ᱵᱚᱱ ᱠᱩᱞᱤᱭᱮᱭᱟ᱾ ᱡᱚᱲᱛᱤ ᱟᱛᱮ ᱱᱮᱦᱚᱨ, ᱡᱚᱦᱟᱨ ᱟᱛᱮ ᱟᱡ ᱵᱚᱱ ᱨᱤᱠᱩᱭᱮᱥᱴ ᱮᱭᱟ ᱵᱚᱱ, ᱡᱚᱦᱟᱨ ᱟᱭᱟ ᱵᱚᱱ, ᱱᱮᱦᱚᱨ ᱟᱭᱟ ᱵᱚᱱ, ᱟᱨ ᱵᱚᱱ ᱠᱩᱞᱤᱭᱮᱭᱟ᱾ ᱟᱡᱟᱜ ᱱᱚᱢᱵᱚᱨ ᱛᱟᱵᱚᱱ ᱵᱷᱮᱡᱟᱭ ᱯᱮ, ᱱᱚᱣᱟ ᱡᱟᱦᱟᱸ ᱱᱚᱢᱵᱚᱨ ᱞᱤᱧ ᱞᱟᱹᱭ ᱠᱮᱜᱼᱟ ᱤᱧᱟᱹᱜ, ᱱᱚᱣᱟ ᱱᱚᱢᱵᱚᱨ ᱨᱮ ᱮᱢ ᱯᱮ, ᱯᱷᱳᱱ ᱠᱟᱛᱮ ᱟᱨ ᱵᱟᱝ ᱢᱮᱥᱮᱡᱽ ᱠᱟᱛᱮ, ᱵᱟᱝᱠᱷᱟᱱ ᱡᱟᱦᱟᱸ ᱢᱟᱫᱽᱫᱷᱚᱢ ᱛᱮᱜᱮ ᱵᱷᱮᱡᱟᱭ ᱯᱮ᱾ ᱟᱞᱮ ᱳᱰᱤᱥᱟ ᱠᱷᱚᱱ ᱦᱚᱸᱞᱮ ᱠᱩᱞᱤᱭᱮᱭᱟ ᱟᱨ ᱟᱡ ᱴᱷᱮᱱ ᱦᱚᱸᱞᱮ ᱴᱤᱭᱩᱥᱚᱱᱚᱜᱼᱟ᱾ ᱟᱞᱮ ᱦᱚᱸ ᱯᱟᱞᱮᱱᱚᱜ ᱥᱟᱱᱛᱟᱲ ᱥᱟᱶᱛᱟ ᱟᱨ ᱥᱟᱨᱱᱟ ᱫᱷᱚᱨᱚᱢ ᱟᱨ ᱚᱞᱪᱤᱠᱤ ᱫᱩᱞᱟᱹᱲ ᱠᱟᱛᱮ ᱯᱟᱞᱮ ᱞᱮ ᱵᱷᱩᱞᱮᱜᱼᱟ᱾ ᱚᱱᱟ ᱵᱚᱱ ᱠᱩᱞᱤᱭᱮᱭᱟ, ᱛᱤᱱᱟᱹᱜ ᱞᱮ ᱵᱷᱩᱞᱮᱜᱼᱟ, ᱛᱤᱱᱟᱹᱜ ᱵᱚᱱ ᱵᱷᱩᱞᱮᱜᱼᱟ ᱟᱵᱚ ᱥᱟᱱᱟᱢ ᱠᱚ, ᱚᱱᱟ ᱵᱚᱱ ᱠᱩᱞᱤᱭᱮᱭᱟ᱾ ᱫᱤᱥᱚᱢ ᱡᱟᱠᱟᱛ ᱦᱚᱲ ᱱᱚᱣᱟ ᱠᱟᱛᱷᱟ ᱠᱚ ᱵᱟᱰᱟᱭ ᱢᱟ᱾ ᱢᱟ, ᱡᱚᱦᱟᱨ ᱜᱮ ᱛᱟᱵᱚᱱ᱾